ᱮᱠᱫᱚᱢ ᱪᱩᱯ᱾ ᱫᱟᱜ ᱵᱟᱝ ᱟᱛᱟᱝ ᱦᱩᱭᱩᱜ ᱛᱟᱢᱟ᱾ ᱟᱢ ᱡᱩᱫᱤ ᱱᱩᱭ ᱫᱟᱜ ᱮᱢ ᱟᱛᱟᱝ ᱤᱫᱤᱭᱟ, ᱛᱚᱵᱮ ᱠᱷᱟᱱ ᱟᱢ ᱦᱚᱸ ᱱᱚᱣᱟ ᱚᱲᱟᱜ ᱠᱷᱚᱱ ᱩᱰᱩᱠ ᱪᱟᱞᱟᱜ ᱢᱮ᱾ ᱦᱩᱭ ᱫᱟᱲᱮᱭᱟᱜᱼᱟ ᱱᱩᱭ ᱟᱢ ᱵᱟᱵᱟ ᱠᱟᱱᱟᱭ, ᱢᱮᱱᱠᱷᱟᱱ ᱤᱧ ᱨᱮᱱ ᱫᱚ ᱪᱤᱞᱤ ᱦᱚᱸ ᱵᱟᱝ ᱠᱟᱱᱟᱭ᱾ ᱠᱷᱩᱥᱤ ᱢᱮᱱᱟᱢ ᱠᱷᱟᱱ ᱦᱚᱯᱚᱱ ᱮᱨᱟ ᱫᱚᱦᱚᱭᱮᱢ, ᱟᱨ ᱵᱟᱝᱠᱷᱟᱱ ᱤᱫᱤᱭᱮ ᱛᱟᱢ᱾ ᱪᱷᱤ ᱵᱤᱴᱤ, ᱪᱷᱤ᱾ ᱤᱧ ᱟᱢ ᱵᱤᱴᱤ ᱢᱮᱱᱛᱮ ᱦᱚᱸ ᱞᱟᱡᱟᱣ ᱜᱤᱧ ᱵᱩᱡᱷᱟᱹᱣ ᱮᱫᱟ᱾ ᱵᱟᱝᱟ ᱵᱟ, ᱤᱠᱟᱹ ᱠᱟᱹᱧ ᱢᱮ᱾ ᱵᱟᱝ, ᱛᱷᱤᱨ ᱢᱮ ᱢᱮᱛᱟᱢ ᱠᱟᱹᱱᱟᱹᱧ᱾ ᱛᱮᱦᱮᱧ ᱠᱷᱚᱱ ᱫᱚ ᱟᱢ ᱵᱟᱵᱟ ᱫᱚ ᱟᱢ ᱞᱟᱹᱜᱤᱫ ᱮ ᱜᱚᱡ ᱮᱱᱟ᱾ ᱯᱟᱯᱤ, ᱯᱟᱯᱤ, ᱵᱟᱹᱦᱩ ᱯᱟᱯᱤ, ᱯᱟᱯᱤ, ᱯᱟᱯᱤ᱾ ᱪᱮᱫ ᱫᱩᱱᱤᱭᱟᱹ ᱨᱮ ᱪᱤᱠᱟᱹ ᱦᱟᱠᱟᱱ, ᱚᱠᱚᱭ ᱵᱟᱲᱟᱭ ᱵᱟᱭ ᱵᱟᱲᱟᱭ᱾ ᱥᱩᱞᱩᱠ ᱛᱟᱦᱮᱱ ᱨᱮ ᱱᱚᱝᱠᱟ ᱦᱤᱡᱩᱜᱼᱟ ᱵᱟᱹᱦᱩ ᱵᱚᱫᱚᱞᱟ᱾ ᱯᱟᱯᱤ, ᱯᱟᱯᱤ, ᱵᱟᱹᱦᱩ ᱛᱤ᱾ ᱯᱟᱯᱤ, ᱯᱟᱯᱤ, ᱚᱱᱮᱛᱟ᱾ ᱱᱟ ᱵᱮᱥ ᱵᱟ, ᱯᱮᱲᱟ ᱦᱚᱲ, ᱵᱤᱴᱤ, ᱡᱟᱶᱟᱭ᱾ ᱚ ᱵᱟᱵᱟ, ᱦᱮᱡ ᱮᱱᱟᱢ? ᱢᱟ ᱵᱟ, ᱫᱩᱲᱩᱵ ᱢᱮ᱾ ᱮ ᱦᱟᱲᱟᱢ, ᱠᱷᱟᱵᱟᱨᱫᱟᱨ, ᱱᱚᱸᱰᱮ ᱟᱞᱚᱢ ᱫᱩᱲᱩᱵᱼᱟ᱾ ᱱᱚᱣᱟ ᱫᱚ ᱪᱮᱫ ᱠᱟᱛᱷᱟ ᱵᱮᱱ ᱢᱮᱱᱫᱟ, ᱡᱟᱶᱟᱭ? ᱚᱠᱚᱭ ᱡᱟᱶᱟᱭ? ᱪᱤᱞᱤ ᱡᱟᱶᱟᱭ? ᱤᱧ ᱫᱚ ᱵᱟᱹᱧ ᱵᱟᱲᱟᱭᱟ ᱟᱢ ᱫᱚ ᱚᱠᱚᱭ ᱠᱟᱱᱟᱢ᱾ ᱱᱚᱣᱟ ᱫᱚ ᱪᱮᱫ ᱠᱟᱛᱷᱟ ᱢᱮᱱᱮᱫ ᱠᱟᱱᱟ ᱡᱤ? ᱱᱩᱭ ᱫᱚ ᱤᱧ ᱵᱟᱵᱟ ᱠᱟᱱᱟᱭ, ᱟᱢᱨᱮᱱ ᱦᱚᱧᱦᱟᱨ ᱢᱮ᱾ ᱦᱩᱭ ᱫᱟᱲᱮᱭᱟᱜᱼᱟ ᱱᱩᱭ ᱟᱢ ᱵᱟᱵᱟ ᱠᱟᱱᱟᱭ, ᱢᱮᱱᱠᱷᱟᱱ ᱤᱧ ᱨᱮᱱ ᱫᱚ ᱪᱤᱞᱤ ᱦᱚᱸ ᱵᱟᱝ ᱠᱟᱱᱟᱭ᱾ ᱟᱢ ᱫᱚᱢ ᱪᱤᱠᱟᱹᱣ ᱠᱟᱱᱟ ᱜᱚ? ᱱᱚᱣᱟ ᱪᱮᱫ ᱠᱟᱛᱷᱟᱢ ᱢᱮᱱᱫᱟ? ᱱᱚᱝᱠᱟ ᱫᱚ ᱟᱞᱚᱢ ᱢᱮᱱᱟ᱾ ᱢᱟ ᱵᱟ, ᱫᱩᱲᱩᱵ ᱢᱮ, ᱫᱟᱜ ᱤᱧ ᱟᱛᱟᱝ ᱟᱢᱟ᱾ ᱮᱠᱫᱚᱢ ᱪᱩᱯ! ᱫᱟᱜ ᱵᱟᱝ ᱟᱛᱟᱝ ᱦᱩᱭᱩᱜ ᱛᱟᱢᱟ᱾ ᱟᱢ ᱡᱩᱫᱤ ᱱᱩᱭ ᱫᱟᱜ ᱮᱢ ᱟᱛᱟᱝ ᱤᱫᱤᱭᱟ, ᱛᱚᱵᱮ ᱠᱷᱟᱱ ᱟᱢ ᱦᱚᱸ ᱱᱚᱣᱟ ᱚᱲᱟᱜ ᱠᱷᱚᱱ ᱩᱰᱩᱠ ᱪᱟᱞᱟᱜ ᱢᱮ᱾ ᱟᱨ ᱦᱟᱲᱟᱢ, ᱟᱢ ᱦᱚᱸ ᱟᱸᱡᱚᱢ ᱢᱮ, ᱱᱚᱣᱟ ᱠᱩᱨᱥᱤ ᱨᱮᱫᱚ ᱟᱞᱚᱢ ᱫᱩᱲᱩᱵᱼᱟ᱾ ᱟᱨ ᱡᱟᱦᱟᱸ ᱛᱤᱱᱟᱹᱜ ᱡᱚᱞᱫᱤ ᱦᱩᱭ ᱫᱟᱲᱮᱭᱟᱜ ᱱᱚᱣᱟ ᱚᱲᱟᱜ ᱠᱷᱚᱱ ᱩᱰᱩᱠ ᱪᱟᱞᱟᱜ ᱢᱮ᱾ ᱟᱢ ᱯᱮᱲᱟ ᱢᱮ ᱞᱟᱹᱜᱤᱫ ᱫᱚ ᱱᱚᱣᱟ ᱚᱲᱟᱜ ᱨᱮᱫᱚ ᱠᱳᱭ ᱡᱟᱭᱜᱟ ᱵᱟᱹᱱᱩᱜᱼᱟ, ᱠᱳᱭ ᱡᱟᱭᱜᱟ ᱵᱟᱹᱱᱩᱜᱼᱟ᱾ ᱛᱷᱤᱨᱚᱜ ᱢᱮᱥᱮ ᱜᱚ, ᱱᱚᱝᱠᱟ ᱫᱚ ᱪᱮᱫᱟᱜ ᱮᱢ ᱢᱮᱱᱫᱟ? ᱩᱱᱤ ᱫᱚ ᱤᱧ ᱵᱟᱵᱟ ᱠᱟᱱᱟᱭ᱾ ᱩᱱᱤ ᱥᱟᱞᱟᱜ ᱱᱚᱝᱠᱟ ᱵᱮᱣᱦᱟᱨ ᱫᱚ ᱪᱮᱫᱟᱜ? ᱦᱳᱭ ᱡᱟᱶᱟᱭ, ᱟᱵᱮᱱ ᱫᱚ ᱱᱚᱝᱠᱟ ᱪᱮᱫᱟᱜ ᱵᱮᱱ ᱢᱮᱱᱫᱟ? ᱟᱵᱮᱱ ᱫᱚ ᱟᱹᱞᱤᱧ ᱵᱟᱵᱟ ᱜᱮ ᱵᱟᱵᱮᱱ ᱩᱨᱩᱢᱮᱫ ᱞᱤᱧᱟ? ᱱᱩᱱᱟᱹᱜ ᱱᱟᱯᱟᱭ ᱨᱤᱞᱟᱹᱢᱟᱞᱟ ᱥᱟᱹᱜᱟᱹᱭ ᱫᱚ ᱪᱮᱫᱟᱜ ᱵᱮᱱ ᱵᱟᱹᱲᱤᱡ ᱮᱫᱟ? ᱛᱷᱤᱨᱚᱜ ᱢᱮᱧ ᱢᱮᱛᱟᱢ ᱠᱟᱱᱟ, ᱟᱢ ᱥᱟᱶ ᱛᱮᱫᱚ ᱤᱧᱟᱹᱜ ᱫᱚ ᱪᱮᱫ ᱥᱟᱹᱜᱟᱹᱭ ᱦᱚᱸ ᱵᱟᱹᱱᱩᱜ ᱛᱤᱧᱟᱹ᱾ ᱠᱷᱩᱥᱤ ᱢᱮᱱᱟᱢ ᱠᱷᱟᱱ ᱦᱚᱯᱚᱱ ᱮᱨᱟ ᱫᱚᱦᱚᱭᱮᱢ, ᱟᱨ ᱵᱟᱝᱠᱷᱟᱱ ᱤᱫᱤᱭᱮ ᱛᱟᱢ᱾ ᱵᱟᱥ ᱦᱩᱭᱱᱟ ᱜᱚ, ᱟᱭᱢᱟᱧ ᱟᱸᱡᱚᱢ ᱠᱮᱫ ᱛᱟᱢᱟ᱾ ᱤᱧ ᱥᱟᱢᱟᱝ ᱨᱮ ᱤᱧ ᱵᱟᱵᱟ ᱤᱧ ᱵᱮᱡᱟᱹᱛᱤᱭᱮ ᱠᱟᱱᱟ᱾ ᱟᱢ ᱫᱚ ᱯᱟᱜᱽᱞᱟᱣ ᱠᱟᱱᱟ ᱥᱮ, ᱦᱟᱸ? ᱣᱟᱦ, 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 ᱣᱟᱦ᱾ ᱤᱧ ᱪᱮᱛᱟᱱ ᱨᱮ, ᱚᱱᱟ ᱦᱚᱸ ᱟᱢ ᱡᱟᱶᱟᱭ ᱪᱮᱛᱟᱱ ᱨᱮ ᱩᱪᱤ ᱟᱣᱟᱡᱽ? ᱣᱟᱦ, ᱠᱭᱟ ᱵᱟᱛ ᱦᱮ᱾ ᱮᱠᱫᱚᱢ ᱪᱩᱯ, ᱮᱠᱫᱚᱢ ᱪᱩᱯ ᱢᱮᱛᱟᱢ ᱠᱟᱹᱱᱟᱹᱧ᱾ ᱵᱟᱹᱦᱩ ᱠᱟᱱᱟᱢ, ᱵᱟᱹᱦᱩ ᱞᱮᱠᱟ ᱛᱟᱦᱮᱱ ᱢᱮ᱾ ᱡᱟᱹᱥᱛᱤ ᱟᱞᱚᱢ ᱨᱚᱲᱟ, ᱟᱨ ᱵᱟᱝᱠᱷᱟᱱ ᱟᱢ ᱦᱚᱸ ᱱᱩᱭ ᱦᱟᱲᱟᱢ ᱥᱟᱶᱛᱮ ᱱᱚᱣᱟ ᱚᱲᱟᱜ ᱠᱷᱚᱱ ᱩᱰᱩᱠ ᱪᱟᱞᱟᱜ ᱢᱮ᱾ ᱟᱨ ᱦᱟᱲᱟᱢ, ᱟᱢ ᱠᱟᱜᱚᱡᱽ ᱨᱮ ᱚᱞ ᱠᱟᱛᱮᱧ ᱮᱢᱟᱢᱟ ᱥᱮ ᱠᱤ ᱱᱚᱣᱟ ᱚᱲᱟᱜ ᱠᱷᱚᱱ ᱩᱰᱩᱠᱚᱜ ᱢᱮ? ᱮᱱᱟᱝ ᱠᱷᱚᱱᱤᱧ ᱢᱮᱛᱟᱢ ᱠᱟᱱᱟ, ᱱᱚᱣᱟ ᱚᱲᱟᱜ ᱠᱷᱚᱱ ᱩᱰᱩᱠᱚᱜ ᱢᱮ, ᱩᱰᱩᱠᱚᱜ ᱢᱮ᱾ ᱵᱟᱢ ᱵᱩᱡᱷᱟᱹᱣ ᱧᱟᱢ ᱫᱟ? ᱩᱰᱩᱠᱚᱜ ᱢᱮ ᱫᱩ ᱱᱤᱛᱚᱜ ᱜᱮ, ᱟᱨ ᱵᱟᱝᱠᱷᱟᱱ ᱚᱨ ᱠᱟᱛᱮ ᱱᱟ ᱩᱰᱩᱠ ᱠᱟᱢᱟ᱾ ᱵᱟᱝᱟ ᱵᱟ, ᱤᱧ ᱦᱚᱸ ᱟᱢ ᱥᱟᱶ ᱛᱮᱜᱤᱧ ᱪᱟᱞᱟᱜᱼᱟ, ᱤᱧ ᱦᱚᱸ ᱤᱫᱤ ᱛᱟᱨᱟᱧ ᱢᱮ᱾ ᱵᱟ ᱵᱤᱴᱤ, ᱟᱢ ᱫᱚ ᱱᱚᱰᱮ ᱜᱮ ᱛᱟᱦᱮᱱ ᱢᱮ᱾ ᱡᱟᱶᱟᱭ ᱛᱟᱵᱮᱱᱟᱜ ᱥᱩᱞᱩᱠ ᱥᱟᱹᱜᱟᱹᱭ ᱥᱚᱝᱥᱟᱨ ᱪᱮᱫᱟᱜ ᱤᱧ ᱵᱟᱹᱲᱤᱡ ᱛᱟᱵᱮᱱᱟ ᱵᱤᱴᱤ? ᱪᱮᱫᱟᱜ ᱤᱧ ᱵᱟᱹᱲᱤᱡ ᱛᱟᱵᱮᱱ? ᱤᱧ ᱠᱷᱟᱹᱛᱤᱨ ᱛᱮ ᱡᱟᱶᱟᱭ ᱛᱟᱵᱮᱱᱟᱜ ᱥᱟᱹᱜᱟᱹᱭ ᱫᱚ ᱟᱞᱚᱵᱮᱱ ᱛᱚᱯᱟᱜᱟ ᱵᱤᱴᱤ, ᱟᱞᱚᱵᱮᱱ ᱛᱚᱯᱟᱜᱟ᱾ ᱪᱮᱫ ᱮᱢ ᱥᱚᱪᱟᱣ ᱫᱟ? ᱢᱮᱛᱟᱢ ᱠᱟᱹᱱᱟᱹᱧ ᱥᱮ ᱩᱰᱩᱠᱚᱜ ᱢᱮ, ᱩᱰᱩᱠᱚᱜ ᱢᱮ ᱫᱩ᱾ ᱦᱳᱭ ᱡᱟᱶᱟᱭ, ᱩᱰᱩᱠᱚᱜ ᱟᱹᱞᱤᱧ᱾ ᱟᱫᱚ ᱛᱤᱦᱤᱧ ᱠᱷᱚᱱ ᱟᱵᱤᱱᱟᱜ ᱫᱩᱣᱟᱹᱨ ᱜᱟᱱᱟᱰᱤ ᱛᱤᱥ ᱦᱚᱸ ᱵᱟᱹᱞᱤᱧ ᱞᱮᱵᱮᱫ ᱛᱟᱵᱮᱱᱟ ᱡᱟᱶᱟᱭ᱾ ᱛᱤᱥ ᱦᱚᱸ ᱵᱟᱹᱞᱤᱧ ᱞᱮᱵᱮᱫ ᱛᱟᱵᱮᱱᱟ᱾ ᱢᱮᱱᱠᱷᱟᱱ ᱡᱟᱶᱟᱭ, ᱛᱤᱦᱤᱧ ᱟᱵᱮᱱ ᱠᱟᱛᱷᱟ ᱮᱢᱟᱞᱤᱧ ᱵᱮᱱ᱾ ᱟᱹᱞᱤᱧ ᱥᱟᱶᱛᱮ ᱪᱮᱫ ᱞᱮᱠᱟ ᱵᱮᱱ ᱥᱩᱞᱩᱠ ᱠᱮᱫᱟ, ᱚᱱᱠᱟ ᱫᱚ ᱟᱹᱞᱤᱧ ᱨᱮᱱ ᱦᱚᱯᱚᱱ ᱮᱨᱟ ᱥᱟᱶ ᱛᱮᱫᱚ ᱛᱤᱥ ᱦᱚᱸ ᱟᱞᱚᱵᱮᱱ ᱠᱟᱹᱢᱤᱭᱟ ᱡᱟᱶᱟᱭ, ᱛᱤᱥ ᱦᱚᱸ ᱟᱞᱚᱵᱮᱱ ᱠᱟᱹᱢᱤᱭᱟ᱾ ᱟᱵᱮᱱ ᱫᱚ ᱡᱟᱭᱡᱩᱜᱽ ᱱᱟᱯᱟᱭ ᱛᱮ ᱛᱟᱦᱮᱱ ᱵᱮᱱ ᱡᱟᱶᱟᱭ, ᱟᱵᱮᱱ ᱫᱚ ᱡᱟᱭᱡᱩᱜᱽ ᱱᱟᱯᱟᱭ ᱛᱮ ᱛᱟᱦᱮᱱ ᱵᱮᱱ᱾ ᱢᱮᱱᱠᱷᱟᱱ ᱡᱟᱶᱟᱭ, ᱟᱹᱞᱤᱧ ᱞᱤᱧ ᱵᱟᱲᱟᱭ ᱫᱟᱲᱮᱭᱟᱜᱼᱟ, ᱱᱚᱣᱟ ᱚᱲᱟᱜ ᱠᱷᱚᱱ ᱩᱰᱩᱠ ᱵᱟᱲᱟ ᱨᱮ ᱟᱹᱞᱤᱧ ᱞᱤᱧ ᱪᱮᱫ ᱞᱤᱧ ᱵᱷᱩᱞ ᱞᱮᱫ ᱛᱮ ᱟᱹᱞᱤᱧ ᱥᱟᱶᱛᱮ ᱟᱵᱮᱱ ᱱᱚᱝᱠᱟ ᱵᱮᱱ ᱵᱮᱵᱚᱦᱟᱨ ᱠᱮᱜᱼᱟ? ᱪᱮᱫ ᱞᱤᱧ ᱵᱷᱩᱞ ᱞᱮᱫ ᱛᱮ? ᱵᱷᱩᱞ ᱫᱚ ᱟᱵᱮᱱᱟᱜ ᱫᱚ ᱵᱟᱹᱱᱩᱜᱼᱟ ᱵᱟ, ᱵᱷᱩᱞ ᱫᱚ ᱟᱵᱮᱱ ᱨᱮᱱ ᱦᱚᱯᱚᱱ ᱮᱨᱟᱣᱟᱜ ᱢᱮᱱᱟᱜᱼᱟ, ᱟᱵᱮᱱ ᱨᱮᱱ ᱦᱚᱯᱚᱱ ᱮᱨᱟᱣᱟᱜ᱾ ᱪᱮᱫ ᱵᱮᱱ ᱢᱮᱱ ᱠᱮᱫᱟ ᱡᱟᱶᱟᱭ? ᱟᱹᱞᱤᱧ ᱨᱮᱱ ᱦᱚᱯᱚᱱ ᱮᱨᱟᱣᱟᱜ ᱵᱷᱩᱞ ᱢᱮᱱᱟᱜᱼᱟ? ᱦᱳᱭ ᱵᱟ, ᱟᱵᱮᱱ ᱨᱮᱱ ᱦᱚᱯᱚᱱ ᱮᱨᱟᱣᱟᱜ ᱜᱮ ᱵᱷᱩᱞ ᱢᱮᱱᱟᱜᱼᱟ᱾ ᱞᱟᱹᱭ ᱟᱹᱞᱤᱧ ᱵᱮᱱ ᱡᱟᱶᱟᱭ, ᱟᱹᱞᱤᱧ ᱨᱮᱱ ᱦᱚᱯᱚᱱ ᱮᱨᱟ ᱚᱱᱠᱟ ᱪᱮᱫ ᱵᱷᱩᱞᱮ ᱠᱟᱹᱢᱤ ᱠᱮᱫᱟ? ᱟᱵᱮᱱ ᱵᱟᱲᱟᱭ ᱥᱟᱱᱟᱭᱮᱫ ᱵᱮᱱᱟ ᱡᱮ ᱟᱵᱮᱱ ᱨᱮᱱ ᱦᱚᱯᱚᱱ ᱮᱨᱟᱣᱟᱜ ᱪᱮᱫ ᱵᱷᱩᱞ ᱠᱟᱱ ᱛᱟᱭᱟ? ᱛᱚᱵᱮ ᱟᱸᱡᱚᱢ ᱵᱮᱱ, ᱢᱤᱫ ᱫᱤᱱ ᱟᱹᱞᱤᱧ ᱜᱚ ᱟᱹᱰᱤ ᱡᱳᱨᱮ ᱨᱩᱣᱟᱹ ᱦᱟᱹᱥᱩᱜ ᱠᱟᱱ ᱛᱟᱦᱮᱱᱟ᱾ ᱵᱮᱴᱟ᱾ ᱦᱮᱸ ᱜᱚ, ᱨᱩᱣᱟᱹ ᱪᱟᱵᱟᱭᱮᱱ ᱛᱟᱢᱟ? ᱠᱚ ᱛᱤᱧ ᱧᱮᱞ ᱛᱟᱢ? ᱦᱳᱭ ᱴᱟ, ᱨᱩᱣᱟᱹ ᱫᱚ ᱠᱚᱢ ᱜᱤᱧ ᱟᱴᱠᱟᱨ ᱫᱟ, ᱛᱤᱦᱤᱧ ᱫᱚ ᱵᱚᱦᱚᱜ ᱦᱟᱹᱥᱩ ᱧᱚᱜᱤᱧ ᱠᱟᱱᱟ᱾ ᱵᱚᱦᱚᱜ ᱦᱟᱹᱥᱩᱭᱮᱫ ᱢᱮᱭᱟ? ᱛᱤᱱ ᱠᱷᱚᱱ ᱦᱟᱹᱥᱩᱭᱮᱫ ᱢᱮᱭᱟ ᱜᱚ? ᱥᱮᱛᱟᱜ ᱠᱷᱚᱱ ᱜᱮ ᱦᱟᱹᱥᱩᱧ ᱠᱟᱱᱟ᱾ ᱵᱟᱹᱦᱩ ᱢᱮᱛᱟᱭ ᱢᱮᱥᱮ, ᱪᱟᱭ ᱦᱮᱰᱮᱡ ᱟᱹᱧᱟ, ᱯᱟᱥᱮᱡ ᱠᱚᱢᱚᱜ ᱛᱤᱧ ᱠᱷᱟᱱ᱾ ᱟᱪᱪᱷᱟ, ᱴᱷᱤᱠ ᱜᱮᱭᱟ, ᱪᱟ ᱦᱮᱰᱮᱡ ᱤᱧ ᱢᱮᱛᱟᱭ ᱠᱟᱱᱟ᱾ ᱜᱤᱛᱤᱡ ᱠᱚᱜ ᱢᱮ, ᱦᱳᱭ᱾ ᱮ ᱡᱤ, ᱜᱚ ᱪᱟ ᱦᱮᱰᱮᱡ ᱟᱭ ᱢᱮᱥᱮ, ᱵᱚᱦᱚᱜ ᱦᱟᱹᱥᱩᱭᱮ ᱠᱟᱱᱟ᱾ ᱩᱱᱤ ᱵᱩᱲᱦᱤ ᱢᱟ ᱫᱤᱱᱟᱹᱢ ᱜᱮ ᱦᱟᱱᱟ ᱦᱟᱹᱥᱩᱭᱮᱭᱟ, ᱱᱚᱣᱟ ᱦᱟᱹᱥᱩᱭᱮᱭᱟ᱾ ᱱᱚᱣᱟ ᱫᱚ ᱪᱮᱫ ᱠᱟᱛᱷᱟ ᱢᱮᱱᱮᱫ ᱠᱟᱱᱟ ᱜᱚ? ᱨᱚᱲ ᱨᱮᱱᱟᱜ ᱵᱩᱡᱽ ᱥᱩᱡᱽ ᱫᱚ ᱢᱮᱱᱟᱜ ᱛᱟᱢᱟ ᱥᱮ ᱵᱟᱝ? ᱵᱩᱲᱦᱤᱢ ᱢᱮᱛᱟᱭ ᱠᱟᱱᱟ, ᱫᱩ ᱪᱟᱞᱟᱜ ᱢᱮ ᱟᱨ ᱪᱟ ᱦᱮᱰᱮᱡ ᱟᱭ ᱢᱮ᱾ ᱤᱧ ᱫᱚ ᱵᱟᱹᱧ ᱦᱮᱰᱮᱡᱟ᱾ ᱥᱮᱛᱟᱜ ᱠᱷᱚᱱᱟᱜ ᱦᱟᱱᱟ ᱠᱟᱹᱢᱤ, ᱱᱚᱣᱟ ᱠᱟᱹᱢᱤ, ᱢᱤᱫ ᱜᱷᱟᱹᱲᱤᱡ ᱫᱩᱲᱩᱵ ᱮᱱ ᱠᱷᱟᱡ ᱜᱮ ᱯᱷᱤᱨ ᱪᱟ ᱦᱮᱰᱮᱡ᱾ ᱛᱤᱱᱟᱹᱜ ᱤᱧ ᱠᱟᱹᱢᱤᱭᱟ ᱞᱟᱜᱟᱛᱟᱨ? ᱤᱧ ᱫᱚ ᱦᱚᱲ ᱠᱟᱹᱱᱟᱹᱧ, ᱢᱮᱥᱤᱱ ᱫᱚ ᱵᱟᱝ᱾ ᱱᱚᱣᱟ ᱫᱚ ᱪᱮᱫ ᱠᱟᱛᱷᱟᱢ ᱢᱮᱱᱮᱫ ᱠᱟᱱᱟ? ᱚᱲᱟᱜ ᱨᱮᱱᱟᱜ ᱠᱟᱹᱢᱤ ᱫᱚ ᱚᱠᱚᱭ ᱠᱟᱹᱢᱤᱭᱟᱭ? ᱟᱢ ᱜᱮᱥᱮ? ᱤᱧ ᱫᱚ ᱵᱟᱹᱧ ᱠᱟᱹᱢᱤᱭᱟ᱾ ᱨᱳᱡᱽ ᱦᱤᱞᱳᱜ ᱜᱮ ᱦᱟᱱᱟ ᱵᱟᱝ ᱱᱚᱣᱟ ᱥᱩᱨᱟᱭ ᱢᱮ᱾ ᱵᱩᱲᱦᱤ ᱩᱢᱮᱨ ᱨᱮ ᱨᱩᱣᱟᱹ ᱦᱟᱹᱥᱩ ᱫᱚ ᱦᱩᱭᱩᱜ ᱜᱮᱭᱟ᱾ ᱨᱳᱡᱽ ᱜᱮ ᱜᱤᱛᱤᱡ ᱠᱚᱜ ᱞᱮᱠᱷᱟᱱ ᱫᱚ ᱦᱩᱭᱩᱜᱼᱟ? ᱮᱠᱞᱟ ᱫᱚ ᱛᱤᱱᱟᱹᱜ ᱤᱧ ᱠᱟᱹᱢᱤᱭᱟ? ᱵᱟᱝ ᱫᱚ ᱟᱢᱤᱧ ᱧᱮᱞᱮᱢ, ᱵᱟᱝ ᱫᱚ ᱟᱢ ᱜᱚᱜᱚᱧ ᱡᱚᱛᱚᱱᱮ᱾ ᱟᱢ ᱜᱚ? ᱱᱚᱣᱟ ᱫᱚ ᱪᱮᱫ ᱞᱮᱠᱟᱢ ᱨᱚᱲᱮᱫ ᱠᱟᱱᱟ? ᱪᱮᱫ ᱟᱢ ᱜᱚ ᱫᱚ ᱵᱟᱝ ᱠᱟᱱᱟᱭ? ᱵᱩᱡᱽ ᱥᱩᱡᱽ ᱠᱟᱛᱮ ᱨᱚᱲ ᱢᱮ, ᱵᱟᱠᱷᱟᱱ ᱢᱤᱫ ᱛᱷᱟᱯᱟ ᱱᱟᱝ ᱮᱢᱟᱢᱟ᱾ ᱪᱮᱫ ᱮᱢ ᱢᱮᱱ ᱠᱮᱫᱟ? ᱛᱩᱭ ᱵᱩᱲᱦᱤ ᱠᱷᱟᱹᱛᱤᱨ ᱛᱮ ᱤᱧᱮᱢ ᱛᱷᱟᱯᱟᱭᱤᱧᱟ? ᱟᱨ 2-3 ᱵᱚᱪᱷᱚᱨ ᱡᱤᱣᱮᱫ ᱛᱟᱦᱮᱱᱟ, ᱩᱱᱤ ᱠᱷᱟᱹᱛᱤᱨ ᱤᱧᱮᱢ ᱫᱟᱞᱤᱧᱟ? ᱚᱱᱟ ᱦᱚᱸ ᱟᱢ ᱵᱟᱹᱦᱩᱢ ᱫᱟᱞᱮᱭᱟ, ᱡᱟᱦᱟᱸ ᱫᱚ ᱡᱤᱵᱚᱱ ᱵᱷᱳᱨ ᱥᱟᱶᱛᱮ ᱛᱟᱦᱮᱱᱟ? ᱛᱷᱤᱨᱚᱜ ᱢᱮᱧ ᱢᱮᱛᱟᱢ ᱠᱟᱱᱟ᱾ ᱡᱩᱫᱤ ᱟᱢ ᱤᱧ ᱜᱚ ᱵᱟᱢ ᱡᱚᱛᱚᱱ ᱫᱟᱲᱮᱭᱟᱭᱟ, ᱛᱚᱵᱮ ᱩᱰᱩᱠ ᱪᱟᱞᱟᱜ ᱢᱮ ᱱᱚᱣᱟ ᱚᱲᱟᱜ ᱠᱷᱚᱱ᱾ ᱱᱤᱛᱚᱜ ᱜᱮ ᱩᱰᱩᱠ ᱪᱟᱞᱟᱜ ᱢᱮ ᱫᱩ᱾ ᱟᱨ ᱵᱟᱝᱠᱷᱟᱱ ᱟᱢ ᱪᱮᱛᱟᱱ ᱨᱮ ᱤᱧᱟᱹᱜ ᱛᱤ ᱦᱚᱸ ᱨᱟᱠᱟᱵ ᱫᱟᱲᱮᱭᱟᱜᱼᱟ᱾ ᱵᱟᱝ, ᱵᱟᱝ ᱵᱮᱴᱟ, ᱵᱟᱹᱦᱩ ᱫᱚ ᱟᱞᱚᱢ ᱩᱰᱩᱠᱮᱭᱟ᱾ ᱦᱳᱭ ᱴᱟ, ᱵᱟᱹᱦᱩ ᱫᱚ ᱫᱤᱱᱟᱹᱢ ᱦᱤᱞᱳᱜ ᱜᱮ ᱠᱟᱹᱢᱤ ᱠᱟᱹᱢᱤ ᱛᱮ ᱞᱟᱸᱜᱟᱜ ᱠᱟᱱᱟ ᱟᱨ ᱤᱧ ᱦᱚᱸᱭ ᱡᱚᱛᱚᱱᱤᱧ ᱠᱟᱱᱟ᱾ ᱤᱧ ᱢᱟᱧ ᱵᱩᱲᱦᱤᱭᱮᱱ, ᱤᱧ ᱢᱟ ᱛᱤᱦᱤᱧ ᱢᱤᱱᱟᱹᱧ, ᱜᱟᱯᱟ ᱵᱟᱹᱱᱩᱧ᱾ ᱤᱧ ᱠᱷᱟᱹᱛᱤᱨ ᱛᱮ ᱟᱵᱮᱱ ᱫᱚ ᱟᱵᱮᱱᱟᱜ ᱥᱟᱹᱜᱟᱹᱭ ᱫᱚ ᱟᱞᱚᱵᱮᱱ ᱛᱚᱯᱟᱜᱟ ᱵᱮᱴᱟ, ᱟᱞᱚᱵᱮᱱ ᱛᱚᱯᱟᱜᱟ᱾ ᱵᱟᱝᱟ ᱜᱚ᱾ ᱦᱮᱸ ᱵᱮᱴᱟ, ᱢᱤᱫᱴᱮᱡ ᱠᱟᱛᱷᱟᱧ ᱢᱮᱛᱟᱢᱟ, ᱤᱧ ᱫᱚ ᱢᱟᱢᱟ ᱚᱲᱟᱜ ᱤᱫᱤ ᱦᱚᱴᱚ ᱠᱟᱹᱧ ᱢᱮ, ᱚᱸᱰᱮ ᱟᱢ ᱢᱟᱢᱟ ᱛᱟᱠᱚ ᱢᱮᱱᱟᱜ ᱠᱚᱣᱟ, ᱩᱱᱠᱩ ᱠᱚ ᱡᱚᱛᱚᱱᱤᱧᱟ᱾ ᱵᱟᱝᱟ ᱜᱚ, ᱱᱚᱣᱟ ᱫᱚ ᱪᱮᱫ ᱠᱟᱛᱷᱟᱢ ᱢᱮᱱᱮᱫ ᱠᱟᱱᱟ? ᱵᱟᱝ ᱴᱟ, ᱤᱧ ᱫᱚ ᱵᱮᱥ ᱠᱟᱛᱷᱟ ᱜᱤᱧ ᱢᱮᱱᱮᱫ ᱠᱟᱱᱟ᱾ ᱤᱧ ᱫᱚ ᱟᱵᱮᱱᱟᱜ ᱥᱩᱞᱩᱠ ᱥᱚᱝᱥᱟᱨ ᱛᱟᱞᱟᱨᱮ ᱵᱳᱡᱽ ᱞᱮᱠᱟ ᱵᱟᱝ ᱛᱟᱦᱮᱱ ᱥᱟᱱᱟᱧ ᱠᱟᱱᱟ᱾ ᱤᱧ ᱫᱚ ᱢᱟᱢᱟ ᱚᱲᱟᱜ ᱤᱫᱤ ᱦᱚᱴᱚ ᱠᱟᱹᱧ ᱢᱮ, ᱩᱱᱠᱩ ᱜᱮᱠᱚ ᱡᱚᱛᱚᱱ ᱜᱚᱡ ᱠᱟᱹᱧᱟ᱾ ᱵᱟᱝᱟ ᱜᱚ, ᱱᱚᱝᱠᱟ ᱫᱚ ᱛᱤᱥ ᱦᱚᱸ ᱵᱟᱝ ᱦᱩᱭ ᱫᱟᱲᱮᱭᱟᱜᱼᱟ᱾ ᱤᱧ ᱟᱢᱨᱮᱱ ᱦᱚᱯᱚᱱ ᱛᱟᱦᱮᱸ ᱛᱩᱞᱩᱡ ᱢᱟᱢᱟ ᱚᱲᱟᱜ ᱛᱮ ᱪᱤᱠᱟᱹᱧ ᱤᱫᱤ ᱦᱚᱴᱚ ᱠᱟᱢᱟ ᱜᱚ, ᱪᱤᱠᱟᱹᱧ ᱤᱫᱤ ᱦᱚᱴᱚ ᱠᱟᱢᱟ? ᱵᱟᱝᱟ ᱴᱟ, ᱤᱧ ᱫᱚ ᱡᱳᱨ ᱛᱮᱧ ᱱᱮᱦᱚᱨᱚᱜ ᱠᱟᱱᱟ, ᱤᱧ ᱫᱚ ᱢᱟᱢᱟ ᱚᱲᱟᱜ ᱛᱮ ᱤᱫᱤ ᱦᱚᱴᱚ ᱠᱟᱹᱧ ᱢᱮ᱾ ᱤᱧ ᱫᱚ ᱱᱚᱣᱟ ᱜᱮᱛᱤᱧ ᱢᱩᱪᱟᱹᱫ ᱤᱪᱪᱷᱟ᱾ ᱵᱟᱝᱟ ᱜᱚ, ᱱᱚᱣᱟ ᱫᱚ ᱱᱚᱝᱠᱟ ᱫᱚ ᱟᱞᱚᱢ ᱢᱮᱱᱟ ᱜᱚ᱾ ᱱᱚᱣᱟ ᱫᱚ ᱪᱮᱫ ᱠᱟᱛᱷᱟᱢ ᱢᱮᱱᱮᱫ ᱠᱟᱱᱟ ᱜᱚ? ᱦᱳᱭ ᱴᱟ, ᱤᱧᱟᱹᱜ ᱫᱚ ᱱᱚᱣᱟ ᱜᱮᱛᱤᱧ ᱢᱩᱪᱟᱹᱫ ᱤᱪᱪᱷᱟ᱾ ᱤᱧ ᱫᱚ ᱢᱩᱪᱟᱹᱫ ᱤᱪᱪᱷᱟ ᱯᱩᱨᱟᱹ ᱠᱟᱹᱛᱤᱧ ᱵᱮᱴᱟ, ᱢᱩᱪᱟᱹᱫ ᱤᱪᱪᱷᱟ ᱯᱩᱨᱟᱹ ᱠᱟᱹᱛᱤᱧ ᱢᱮ᱾ ᱵᱟᱝᱟ ᱜᱚ, ᱱᱚᱝᱠᱟ ᱫᱚ ᱟᱞᱚᱢ ᱢᱮᱱᱟ ᱜᱚ, ᱱᱚᱝᱠᱟ ᱫᱚ ᱟᱞᱚᱢ ᱢᱮᱱᱟ᱾ ᱟᱨ ᱩᱱ ᱠᱷᱚᱱ ᱜᱮ ᱟᱹᱞᱤᱧ ᱜᱚ ᱫᱚ ᱟᱹᱞᱤᱧᱟᱜ ᱢᱟᱢᱟ ᱚᱲᱟᱜ ᱨᱮ ᱛᱟᱦᱮᱱ ᱠᱟᱱᱟ᱾ ᱟᱨ ᱚᱱᱟ ᱩᱭᱦᱟᱹᱨ ᱠᱟᱛᱮ ᱟᱹᱞᱤᱧ ᱫᱤᱱᱟᱹᱢ ᱜᱮ ᱢᱮᱫ ᱫᱟᱜ ᱡᱚᱨᱚᱜ ᱛᱟᱹᱞᱤᱧᱟ ᱡᱮ ᱟᱹᱞᱤᱧ ᱩᱱᱤ ᱨᱮᱱ ᱦᱚᱯᱚᱱ ᱛᱟᱦᱮᱸ ᱛᱩᱞᱩᱡ ᱦᱚᱸ ᱟᱹᱞᱤᱧ ᱜᱚ ᱮᱴᱟᱜ ᱚᱲᱟᱜ ᱨᱮ ᱪᱟᱞᱟᱣ ᱮᱱᱟ᱾ ᱱᱚᱣᱟ ᱫᱚ ᱥᱟᱱᱟᱢ ᱟᱵᱮᱱ ᱨᱮᱱ ᱦᱚᱯᱚᱱ ᱮᱨᱟ ᱠᱷᱟᱹᱛᱤᱨ ᱜᱮ ᱦᱩᱭ ᱠᱟᱱᱟ᱾ ᱵᱟᱵᱟ, ᱟᱹᱞᱤᱧ ᱟᱵᱮᱱ ᱴᱷᱮᱱ ᱤᱠᱟᱹ ᱞᱤᱧ ᱠᱷᱚᱡᱚᱜ ᱠᱟᱱᱟ ᱡᱮ ᱱᱚᱣᱟ ᱞᱟᱹᱭ ᱞᱟᱹᱜᱤᱫ ᱟᱵᱮᱱ ᱪᱮᱛᱟᱱ ᱟᱹᱰᱤ ᱵᱟᱹᱲᱤᱡ ᱞᱤᱧ ᱵᱮᱵᱚᱦᱟᱨ ᱠᱮᱜᱼᱟ᱾ ᱢᱮᱱᱠᱷᱟᱱ ᱵᱟ ᱪᱤᱠᱟᱹᱭᱟᱞᱤᱧ, ᱱᱚᱣᱟ ᱪᱷᱟᱲᱟ ᱮᱴᱟᱜ ᱰᱟᱦᱟᱨ ᱜᱮ ᱵᱟᱹᱞᱤᱧ ᱧᱟᱢ ᱞᱮᱜᱼᱟ᱾ ᱵᱟᱝᱟ ᱡᱟᱶᱟᱭ, ᱱᱚᱣᱟ ᱨᱮᱫᱚ ᱟᱵᱮᱱᱟᱜ ᱫᱚ ᱢᱤᱫ ᱠᱟᱹᱴᱤᱡ ᱦᱚᱸ ᱵᱷᱩᱞ ᱵᱟᱹᱱᱩᱜ ᱛᱟᱵᱮᱱᱟ ᱡᱟᱶᱟᱭ᱾ ᱪᱷᱤ ᱵᱤᱴᱤ ᱪᱷᱤ, ᱤᱧ ᱟᱢ ᱵᱤᱴᱤ ᱢᱮᱱᱛᱮ ᱦᱚᱸ ᱞᱟᱡᱟᱣ ᱜᱤᱧ ᱵᱩᱡᱷᱟᱹᱣ ᱮᱫᱟ᱾ ᱪᱮᱫ ᱤᱧ ᱫᱚ ᱟᱢ ᱱᱚᱣᱟ ᱥᱚᱝᱥᱠᱟᱨᱤᱧ ᱮᱢᱟᱫ ᱢᱮ ᱛᱟᱦᱮᱸᱜᱼᱟ ᱡᱮ ᱵᱚᱞᱮ ᱜᱚ ᱵᱟᱵᱟ ᱥᱟᱶᱛᱮ ᱱᱚᱝᱠᱟ ᱠᱚ ᱥᱩᱞᱩᱠᱟ? ᱵᱟᱵᱟ᱾ ᱛᱷᱤᱨ ᱢᱮ ᱢᱮᱛᱟᱢ ᱠᱟᱹᱱᱟᱹᱧ᱾ ᱛᱤᱦᱤᱧ ᱠᱷᱚᱱ ᱫᱚ ᱟᱢ ᱵᱟᱵᱟ ᱫᱚ ᱟᱢ ᱞᱟᱹᱜᱤᱫ ᱮ ᱜᱚᱡ ᱮᱱᱟ᱾ ᱛᱤᱦᱤᱧ ᱤᱧᱟᱹᱜ ᱢᱟᱱ ᱥᱚᱢᱢᱟᱱ ᱱᱚᱝᱠᱟᱢ ᱵᱚᱦᱮᱞ ᱠᱮᱫ ᱛᱤᱧᱟᱹ ᱡᱮ ᱵᱚᱞᱮ ᱡᱟᱶᱟᱭ ᱥᱟᱢᱟᱝ ᱨᱮ ᱤᱧ ᱛᱤᱸᱜᱩ ᱦᱚᱸ ᱞᱟᱡᱟ ᱯᱟᱲᱟᱧ ᱵᱩᱡᱷᱟᱹᱣ ᱮᱫᱟ᱾ ᱱᱩᱱᱟᱹᱜ ᱜᱟᱱ ᱦᱩᱭᱮᱱ ᱨᱮᱦᱚᱸ ᱡᱟᱶᱟᱭ ᱟᱢᱮ ᱫᱚᱦᱚ ᱟᱠᱟᱫ ᱢᱮᱜᱮ ᱜᱮᱭᱟ᱾ ᱮᱴᱟᱜ ᱡᱟᱶᱟᱭ ᱠᱚ ᱛᱟᱦᱮᱸ ᱠᱚᱜᱼᱟ ᱵᱟᱝ, ᱱᱚᱣᱟ ᱚᱲᱟᱜ ᱠᱷᱚᱱ ᱠᱚ ᱞᱟᱜᱟ ᱩᱰᱩᱝ ᱠᱟᱢ ᱠᱮᱭᱟ᱾ ᱪᱟᱸᱫᱚ ᱞᱮᱠᱟᱱ ᱡᱟᱶᱟᱭ ᱨᱮᱱ ᱜᱚ ᱥᱟᱶᱛᱮ ᱦᱚᱸ ᱟᱢ ᱵᱮᱵᱟᱹᱲᱤᱡ ᱮᱢ ᱠᱟᱹᱢᱤ ᱠᱮᱫᱟ᱾ ᱦᱚᱲ ᱨᱮᱱ ᱦᱚᱯᱚᱱ ᱮᱨᱟ ᱧᱮᱞᱛᱮ ᱤᱧ ᱦᱚᱧ ᱢᱮᱱᱮᱫ ᱛᱟᱦᱮᱸᱜᱼᱟ, ᱤᱧ ᱨᱮᱱ ᱵᱤᱴᱤ ᱦᱚᱸ ᱡᱟᱹᱱᱤᱡ ᱱᱟᱯᱟᱭ ᱜᱮ ᱥᱚᱝᱥᱠᱟᱨᱤᱧ ᱮᱢ ᱠᱟᱣᱫᱮᱭᱟ, ᱢᱮᱱᱠᱷᱟᱱ ᱤᱧ ᱜᱮ ᱵᱟᱹᱲᱤᱡ ᱤᱧ ᱛᱟᱦᱮᱸ ᱠᱟᱱᱟ᱾ ᱡᱟᱶᱟᱭ, ᱟᱵᱮᱱ ᱴᱷᱮᱱ ᱟᱹᱞᱤᱧ ᱤᱠᱟᱹ ᱞᱤᱧ ᱠᱷᱚᱡᱚᱜ ᱠᱟᱱᱟ᱾ ᱟᱨ ᱵᱤᱴᱤ, ᱟᱢ ᱛᱤᱦᱤᱧ ᱠᱷᱚᱱ ᱟᱸᱡᱚᱢ ᱢᱮ, ᱟᱢ ᱛᱤᱦᱤᱧ ᱠᱷᱚᱱ ᱫᱚ ᱵᱟᱵᱟ ᱚᱲᱟᱜ ᱫᱚ ᱦᱤᱲᱤᱧ ᱥᱟᱹᱨᱤ ᱠᱟᱜ ᱢᱮ᱾ ᱵᱟᱝᱟ ᱵᱟ, ᱤᱠᱟᱹ ᱠᱟᱹᱧ ᱢᱮ᱾ ᱵᱟᱴ ᱛᱤᱦᱤᱧ ᱠᱷᱚᱱ ᱫᱚ ᱟᱞᱚᱢ ᱵᱟᱵᱟ ᱟᱹᱧᱟ᱾ ᱟᱨ ᱟᱸᱡᱚᱢ ᱢᱮ, ᱟᱢ ᱵᱟᱵᱟ ᱚᱲᱟᱜ ᱛᱚᱵᱮ ᱜᱮᱢ ᱞᱮᱵᱮᱫ ᱨᱩᱣᱟᱹᱲᱟ, ᱡᱚᱠᱷᱚᱱ ᱟᱢ ᱱᱚᱣᱟ ᱚᱲᱟᱜ ᱛᱮ ᱦᱟᱱᱦᱟᱨ ᱢᱮᱢ ᱟᱹᱜᱩ ᱨᱩᱣᱟᱹᱲᱟ᱾ ᱵᱟᱵᱟ᱾ ᱪᱮᱫ ᱫᱩᱱᱤᱭᱟᱹ ᱨᱮ ᱪᱤᱠᱟᱹ ᱟᱠᱟᱱ, ᱚᱠᱚᱭ ᱵᱟᱲᱟᱭ ᱵᱟᱭ ᱵᱟᱲᱟᱭ᱾ ᱥᱩᱞᱩᱠ ᱛᱟᱦᱮᱱ ᱨᱮ ᱱᱚᱝᱠᱟ ᱦᱤᱡᱩᱜᱼᱟ ᱵᱟᱹᱦᱩ ᱵᱚᱫᱚᱞᱟ᱾ ᱯᱟᱯᱤ, ᱯᱟᱯᱤ, ᱵᱟᱹᱦᱩ ᱛᱤ, ᱯᱟᱯᱤ, ᱯᱟᱯᱤ, ᱢᱚᱱᱮ ᱛᱟᱭ᱾